ᱰᱩᱢ ᱰᱩᱢ ᱴᱟᱱ ᱠᱤᱨᱤᱴ ᱠᱤᱨᱤᱴ ᱰᱩᱢ ᱰᱩᱢ ᱴᱟᱱ ᱠᱤᱨᱤᱴ ᱠᱤᱨᱤᱴ ᱰᱩᱢ ᱰᱩᱢ ᱴᱟᱱ ᱠᱤᱨᱤᱴ ᱴᱟᱱ ᱠᱤᱨᱤᱴ ᱴᱟᱠᱨᱤ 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 ᱴᱟᱠ ᱰᱟᱝᱜᱤ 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 ᱰᱩᱢ᱾ ᱮ ᱨᱤᱠᱟᱹ, ᱟᱸᱡᱚᱢ ᱢᱮᱥᱮ᱾ ᱦᱮᱸ? ᱦᱮᱡ ᱞᱮᱱ ᱢᱮᱥᱮ᱾ ᱤᱧ, ᱤᱧ? ᱦᱳᱭ, ᱦᱤᱡᱩᱜ ᱢᱮᱥᱮ᱾ ᱦᱤᱡᱩᱜ ᱠᱟᱱᱟ ᱥᱮ ᱞᱚᱜᱚᱱ? ᱤᱧ ᱥᱮ ᱤᱧ? ᱟᱢ ᱜᱮ, ᱫᱮᱥᱮ, ᱦᱩᱴᱟᱹᱲᱤᱧ ᱧᱟᱢ ᱞᱮᱜᱮ, ᱪᱟᱯᱟᱫ ᱢᱮᱭᱟ ᱞᱟᱝ ᱦᱟᱸᱜ᱾ ᱤᱧ ᱫᱚ, ᱤᱧ, ᱤᱧ᱾ ᱦᱳᱭ, ᱟᱢ ᱜᱮ᱾ ᱤᱧ ᱫᱚ ᱨᱤᱴᱷᱟᱹ ᱵᱟᱥᱠᱮ᱾ ᱨᱤᱴᱷᱟᱹ ᱵᱟᱥᱠᱮ ᱫᱚᱧ ᱵᱟᱲᱟᱭ ᱜᱮᱭᱟ, ᱪᱤᱞᱤ ᱯᱩᱥᱤᱢ ᱠᱚᱭᱚᱜᱮᱫ ᱠᱚᱣᱟ ᱥᱮ ᱪᱤᱞᱤ? ᱯᱩᱥᱤ? ᱦᱮᱸ? ᱯᱩᱥᱤ ᱫᱚ ᱱᱚᱰᱮ ᱫᱚ ᱚᱠᱚᱭ? ᱵᱟᱹᱱᱩᱜ ᱠᱚᱣᱟ ᱛᱚ᱾ ᱵᱟᱹᱱᱩᱜ ᱠᱚᱣᱟ, ᱟᱢᱟᱜ ᱢᱮᱫ ᱜᱮ ᱛᱟᱢ ᱯᱩᱥᱤ ᱢᱮᱫ᱾ ᱯᱩᱥᱤ ᱢᱮᱫ ᱵᱟᱝ? ᱪᱮᱫ ᱚᱱᱠᱟᱢ ᱠᱚᱭᱚᱜ ᱤᱧ ᱠᱟᱱᱟ? ᱦᱮᱸ? ᱪᱮᱫ ᱚᱱᱠᱟᱢ ᱠᱚᱭᱚᱜ ᱤᱧ ᱠᱟᱱᱟ? ᱟᱢ ᱫᱚ ᱛᱤᱨᱤᱧ ᱠᱚᱭᱚᱜ ᱠᱟᱱᱟ? ᱵᱟᱢ ᱠᱚᱭᱚᱜ ᱠᱟᱫᱤᱧᱟ? ᱦᱮᱸ᱾ ᱚᱸᱰᱮ ᱟᱹᱰᱤ ᱥᱞᱳ ᱢᱳᱥᱚᱱ ᱛᱮ ᱤᱧᱮᱢ ᱠᱚᱭᱚᱜ ᱤᱧ ᱠᱟᱱ ᱛᱟᱦᱮᱸᱫ, ᱞᱟᱭᱤᱱ ᱮᱢ ᱢᱟᱨᱟᱧ ᱠᱟᱱᱟ ᱥᱮ? ᱞᱟᱭᱤᱱ, ᱞᱟᱭᱤᱱ ᱫᱚ ᱵᱟᱝᱟ, ᱟᱢ ᱫᱚ ᱵᱟᱹᱧ ᱠᱚᱭᱚᱜ ᱠᱟᱜ ᱢᱮ᱾ ᱥᱟᱲᱟ ᱨᱮᱴᱷᱮ, ᱡᱚᱛᱚ ᱠᱩᱲᱤ ᱢᱟᱢ ᱥᱤᱴᱷᱟᱹ ᱪᱟᱵᱟ ᱠᱮᱫ ᱠᱚᱣᱟ, ᱤᱧ ᱟᱨᱦᱚᱸ ᱞᱟᱭᱤᱱ ᱮᱢ ᱢᱟᱨᱟᱧ ᱠᱟᱱᱟ ᱵᱟ? ᱱᱚᱣᱟ ᱫᱚ ᱪᱮᱫ ᱠᱟᱛᱷᱟᱢ ᱞᱟᱹᱭᱮᱜᱼᱟ? ᱥᱟᱹᱨᱤ ᱠᱟᱛᱷᱟᱧ ᱞᱟᱹᱭᱮᱜᱼᱟ, ᱟᱢ ᱪᱤᱠᱟᱹᱛᱮᱢ ᱵᱟᱲᱟᱭ ᱠᱮᱜᱼᱟ ᱤᱧᱤᱧ ᱠᱚᱭᱚᱜ ᱞᱮᱫ ᱢᱮᱭᱟ ᱢᱮᱱᱛᱮ? ᱵᱟᱢ ᱠᱚᱭᱚᱜ ᱠᱟᱫᱤᱧᱟ? ᱦᱮᱸ? ᱯᱟᱨᱚᱢᱚᱜ ᱡᱚᱠᱷᱚᱱ ᱚᱠᱟ ᱞᱮᱠᱟ ᱞᱩᱸᱰᱩ ᱞᱩᱸᱰᱩᱢ ᱠᱚᱭᱚᱜ ᱠᱟᱫᱤᱧ ᱛᱟᱦᱮᱸᱫ? ᱞᱩᱸᱰᱩ ᱞᱩᱸᱰᱩ ᱵᱟ? ᱟᱫᱚ ᱪᱮᱫ ᱠᱷᱟᱹᱛᱤᱨ, ᱪᱮᱫ ᱠᱷᱟᱹᱛᱤᱨᱮᱢ ᱠᱚᱭᱚᱜ ᱞᱤᱧᱟ, ᱦᱮᱸ? ᱟᱫᱚ ᱢᱮᱫ ᱢᱮᱱᱟᱜ ᱛᱤᱧᱟᱹᱧ ᱠᱚᱭᱚᱜ ᱠᱟᱜ ᱢᱮᱭᱟ᱾ ᱢᱮᱫ ᱢᱮᱱᱟᱜ ᱛᱟᱢᱟ? ᱦᱮᱸ᱾ ᱵᱟᱢ ᱧᱮᱞ ᱴᱷᱤᱠᱟᱹ ᱠᱟᱫᱤᱧᱟ ᱤᱧ ᱫᱚ ᱪᱟᱹᱢᱴᱤ ᱠᱟᱹᱱᱟᱹᱧ ᱢᱮᱱᱛᱮ? ᱦᱚᱸ, ᱚᱱᱟ ᱢᱟᱧ ᱵᱟᱲᱟᱭ ᱜᱮᱭᱟ, ᱟᱢ ᱫᱚ ᱪᱟᱹᱢᱴᱤ ᱠᱟᱱᱟᱢ ᱢᱮᱱᱛᱮ᱾ ᱧᱮᱞ ᱠᱤᱫᱤᱧᱟᱢ, ᱧᱮᱞ ᱯᱟᱨᱚᱢ ᱠᱤᱫᱤᱧᱟᱢ, ᱦᱳᱭ, ᱱᱩᱭ ᱫᱚ ᱪᱟᱹᱢᱴᱤ ᱠᱟᱱᱟ᱾ ᱦᱮᱸ᱾ ᱟᱨ ᱪᱮᱫ ᱚᱱᱟ ᱰᱷᱩᱨᱩ ᱰᱷᱩᱨᱩ ᱫᱚ ᱪᱮᱫ ᱮᱢ ᱠᱚᱭᱚᱜ ᱠᱟᱫᱤᱧᱟ? ᱠᱚᱭᱚᱜ, ᱠᱚᱭᱚᱜ ᱞᱟᱹᱭ ᱫᱚ ᱢᱮ, ᱥᱟᱹᱨᱤ ᱞᱟᱹᱭ ᱢᱮ, ᱯᱚᱴᱟᱣ ᱥᱟᱱᱟᱭᱮᱫ ᱢᱮᱭᱟ ᱵᱟ? ᱦᱮᱸ? ᱯᱚᱴᱟᱣ ᱥᱟᱱᱟᱭᱮᱫ ᱢᱮᱭᱟ? ᱵᱟᱝ, ᱯᱚᱴᱟᱣ ᱫᱚ ᱵᱟᱝᱟ, ᱤᱧ ᱫᱚ ᱵᱟᱝ ᱯᱚᱴᱟᱣ ᱫᱟᱲᱮᱧᱟ᱾ ᱱᱚᱝᱠᱟ ᱜᱤᱧ ᱠᱚᱭᱚᱜ ᱠᱮᱫ ᱢᱮ ᱛᱟᱦᱮᱸᱫ᱾ ᱱᱚᱝᱠᱟ ᱜᱮ, ᱪᱟᱞᱟᱜ ᱢᱮ ᱫᱩ᱾ ᱠᱚᱭᱚᱜ ᱤᱧ ᱠᱟᱱᱟ ᱵᱟᱹᱫ᱾ ᱭᱟ, ᱪᱟᱞᱟᱜ ᱠᱟᱱᱟᱢ ᱥᱮ? ᱵᱷᱤᱛᱟᱹᱨ ᱛᱮ ᱞᱟᱝ ᱪᱟᱯᱟᱫ ᱢᱮᱭᱟ᱾ ᱦᱟᱸᱰᱮ ᱦᱮᱡ ᱮᱱᱟ, ᱞᱟᱹᱭᱤᱱ ᱮ ᱢᱟᱨᱟᱣᱤᱧ ᱞᱟᱜᱟᱫ᱾ ᱮ ᱨᱤᱴᱷᱟᱹ, ᱟᱸᱡᱚᱢ ᱢᱮ᱾ ᱦᱮᱸ? ᱟᱸᱡᱚᱢ ᱢᱮ᱾ ᱤᱧ? ᱦᱳᱭ, ᱟᱸᱡᱚᱢ ᱢᱮᱥᱮ᱾ ᱤᱧ ᱛᱚ? ᱟᱢ ᱜᱮ᱾ ᱦᱮᱸ᱾ ᱨᱤᱴᱷᱟᱹ ᱥᱟᱲᱟ, ᱨᱤᱴᱷᱟᱹ ᱪᱚᱛᱚᱫ᱾ ᱦᱮᱸ, ᱪᱮᱫ ᱭᱟ? ᱟᱨᱦᱚᱸ, ᱟᱨᱦᱚᱸ ᱞᱟᱹᱭᱤᱱ ᱮᱢ ᱢᱟᱨᱟᱣᱤᱧ ᱠᱟᱱᱟ᱾ ᱟᱨᱦᱚᱸ, ᱟᱨᱦᱚᱸ ᱫᱚ ᱪᱮᱫᱟᱜ ᱤᱧ, ᱟᱨᱦᱚᱸ ᱫᱚ ᱪᱮᱫᱟᱜ ᱞᱟᱹᱭᱤᱱᱤᱧ ᱢᱟᱨᱟᱣᱟ? ᱵᱟᱝᱟ, ᱵᱟᱢ ᱢᱟᱨᱟᱣ ᱠᱟᱱᱟ᱾ ᱤᱱ ᱞᱚᱜᱟ ᱚᱱᱟ ᱠᱚᱭᱚᱜ ᱢᱟ ᱟᱢᱮᱢ ᱞᱟᱹᱭ ᱠᱮᱜᱼᱟ ᱪᱮᱫ ᱞᱟᱹᱭᱤᱱ ᱢᱟᱨᱟᱣᱟ, ᱦᱮᱸ? ᱢᱮᱱᱠᱷᱟᱱ ᱤᱱ ᱦᱤᱞᱳᱜ ᱫᱚ ᱤᱧ ᱫᱚᱧ ᱠᱚᱭᱚᱜᱮᱫ ᱢᱮ ᱛᱟᱦᱮᱸᱜᱼᱟ, ᱚᱠᱟ ᱥᱮᱱᱮᱢ ᱥᱮᱱᱚᱜ ᱠᱟᱱᱟ᱾ ᱛᱚᱵᱮ ᱛᱮᱦᱮᱧ ᱫᱚ? ᱦᱮᱸ? ᱛᱮᱦᱮᱧ ᱫᱚ? ᱛᱮᱦᱮᱧ ᱫᱚᱧ ᱥᱮᱱᱚᱜ ᱠᱟᱱ ᱛᱟᱦᱮᱸᱜᱼᱟ ᱦᱟᱱᱛᱮ, ᱟᱫᱚ ᱟᱢᱮᱢ ᱯᱟᱨᱚᱢᱮᱱᱟ, ᱟᱫᱚ ᱚᱱᱟ ᱠᱷᱟᱹᱛᱤᱨ ᱱᱟᱥᱮᱱᱟᱜ ᱤᱧ ᱠᱚᱭᱚᱜ ᱛᱟᱨᱟ ᱠᱮᱜᱼᱟ᱾ ᱠᱚᱭᱚᱜ ᱠᱮᱜᱼᱟᱢ ᱵᱟ? ᱦᱳᱭ᱾ ᱢᱮᱫ ᱠᱚᱞᱟᱝ ᱦᱚᱴᱚᱨ ᱚᱰᱚᱠ ᱛᱟᱢᱟ ᱦᱟᱸᱜ, ᱮᱢ ᱵᱟᱲᱟᱭᱟ ᱦᱟᱸᱜ᱾ ᱦᱮᱸ, ᱦᱮᱸ, ᱚᱱᱠᱟ ᱫᱚ ᱵᱟᱝᱟ, ᱚᱱᱠᱟ ᱫᱚ ᱵᱟᱭ ᱴᱷᱤᱠ ᱠᱟᱱᱟ᱾ ᱪᱮᱫᱟᱜ ᱭᱟ? ᱫᱤᱱ ᱜᱮ ᱚᱱᱠᱟᱢ ᱠᱚᱭᱚᱜ ᱤᱧ ᱠᱟᱱᱟ, ᱪᱮᱫ ᱠᱷᱟᱹᱛᱤᱨ? ᱦᱮᱸ? ᱦᱮᱸ? ᱪᱮᱫ ᱠᱷᱟᱹᱛᱤᱨ? ᱟᱢᱟᱜ ᱫᱚ ᱠᱟᱹᱢᱤ ᱫᱷᱟᱱᱫᱟ ᱪᱮᱫ ᱦᱚᱸ ᱵᱟᱹᱱᱩᱜ ᱛᱟᱢᱟ? ᱠᱟᱹᱢᱤ ᱜᱤᱧ ᱪᱟᱞᱟᱣ ᱞᱮᱱ ᱫᱚ, ᱠᱩᱲᱤ ᱥᱟᱵ ᱠᱟᱛᱮ ᱦᱟᱱᱛᱮᱧ ᱪᱟᱞᱟᱣ ᱞᱮᱱᱟ ᱵᱟᱹᱫᱽ ᱥᱮᱱ᱾ ᱟᱢ ᱫᱚ ᱚᱠᱟᱛᱮᱢ ᱥᱮᱱ ᱞᱮᱱᱟ? ᱤᱧ ᱚᱱᱟ ᱵᱟᱹᱫᱽ ᱥᱮᱱ ᱜᱤᱧ ᱪᱟᱞᱟᱣ ᱞᱮᱱᱟ᱾ ᱵᱟᱹᱫᱽ ᱥᱮᱱ? ᱦᱳᱭ, ᱟᱞᱮᱭᱟᱜ ᱵᱟᱹᱫᱽ ᱥᱮᱱ᱾ ᱪᱮᱫ ᱮᱢ ᱪᱤᱠᱟᱹᱭᱮᱫ ᱛᱟᱦᱮᱸᱫ? ᱪᱮᱫ ᱤᱧ ᱪᱤᱠᱟᱹᱭᱟ? ᱚᱱᱟ ᱦᱚᱸᱧ ᱞᱟᱹᱭᱟᱢᱟ ᱥᱮ ᱪᱮᱫ? ᱤᱧ ᱡᱟᱦᱟᱱᱟᱜ ᱜᱤᱧ ᱪᱤᱠᱟᱹ ᱠᱮᱫ᱾ ᱦᱚᱛᱮᱢ ᱤᱫᱤ ᱠᱮᱜᱼᱟ ᱵᱟ? ᱡᱟᱦᱟᱱᱟᱜ ᱜᱤᱧ ᱪᱤᱠᱟᱹ ᱠᱮᱫ, ᱟᱢᱟᱜ ᱫᱚᱭᱟ ᱪᱮᱫ ᱦᱮᱸᱭᱟ? ᱦᱳᱭ, ᱦᱳᱭ, ᱡᱟᱦᱟᱸ ᱠᱟᱱ ᱜᱮ᱾ ᱟᱨ ᱛᱮᱦᱮᱧ ᱠᱷᱚᱱᱮᱢ ᱠᱚᱭᱚᱜ ᱤᱧᱟ ᱡᱩᱫᱤ, ᱮᱢᱟᱢᱟᱞᱟᱝ ᱦᱟᱸᱜ᱾ ᱤᱢᱟᱹᱧᱟᱢ? ᱪᱮᱫ ᱭᱟ, ᱯᱩᱭᱥᱟᱹ ᱠᱚ? ᱱᱚᱜᱼᱚ ᱱᱟ ᱡᱷᱚᱲᱟ ᱛᱮᱞᱟᱝ ᱦᱟᱹᱨᱩᱵ ᱢᱮᱭᱟ, ᱵᱟᱲᱟᱭᱟᱢ? ᱮ ᱵᱟᱯ ᱨᱮ, ᱚᱱᱠᱟ? ᱟᱨ ᱵᱟᱝ ᱪᱮᱫ? ᱨᱟᱹᱜᱤᱜ ᱠᱟᱱᱟᱢ? ᱫᱚᱢᱮᱧ ᱨᱟᱹᱜᱤᱜ ᱠᱟᱱᱟ᱾ ᱠᱚᱭᱚᱜ ᱛᱮ, ᱟᱪᱪᱷᱟ, ᱢᱤᱫᱴᱟᱝ ᱠᱟᱛᱷᱟ ᱞᱟᱹᱭ ᱢᱮ, ᱪᱟᱹᱢᱴᱤ, ᱦᱮᱸ? ᱠᱚᱭᱚᱜ ᱛᱮᱫᱚ ᱪᱤᱠᱟᱹᱛᱮᱢ ᱦᱮᱲ ᱜᱚᱫᱚᱜ ᱠᱟᱱᱛᱮ? ᱦᱮᱲᱟᱜ ᱵᱟ ᱪᱮᱛᱷᱟᱹᱧ, ᱩᱱᱟᱹᱜ ᱜᱤᱧ ᱪᱚᱨᱚᱠ ᱫᱚ᱾ ᱦᱳᱭ, ᱪᱚᱨᱚᱠ ᱜᱮ ᱛᱟᱢ ᱵᱟ᱾ ᱚᱱᱟ ᱠᱷᱟᱹᱛᱤᱨ ᱵᱟ, ᱠᱚᱭᱚᱜ ᱢᱟᱱᱟ ᱜᱮᱭᱟ᱾ ᱠᱚᱭᱚᱜ ᱢᱟᱱᱟ ᱜᱮᱭᱟ, ᱨᱚᱲ ᱢᱟᱱᱟ ᱜᱮᱭᱟ᱾ ᱮ, ᱚᱱᱠᱟ ᱵᱟ? ᱟᱪᱪᱷᱟ, I love you ᱧ ᱞᱟᱹᱭ ᱫᱟᱲᱮᱭᱟᱜᱼᱟ? ᱦᱮᱸ, I love you? ᱦᱮᱸ? ᱟᱢᱟᱜ ᱚᱱᱟ ᱥᱟᱢᱱᱮ ᱰᱟᱴᱟ ᱠᱚᱞᱟᱝ ᱧᱤᱨ ᱪᱟᱵᱟᱭᱟ᱾ I love you ᱞᱟᱹᱭ ᱞᱮᱠᱷᱟᱱᱮᱢ ᱧᱤᱨᱟ? ᱠᱷᱟᱹᱞᱤ I love you ᱵᱟ? ᱦᱳᱭ᱾ ᱟᱨ ᱮᱴᱟᱜᱟᱜ ᱠᱚᱫᱚᱧ ᱞᱟᱹᱭ ᱫᱟᱲᱮᱭᱟᱜᱼᱟ? ᱮᱴᱟᱜᱟᱜ ᱠᱚᱦᱚᱸ ᱵᱟᱝᱟ᱾ ᱪᱮᱫ I love you ᱢ ᱞᱟᱹᱭᱟ ᱪᱮ ᱚᱱᱮ ᱫᱩᱞᱟᱹᱲ ᱥᱮᱱᱮᱢ ᱪᱟᱞᱟᱜ ᱞᱟᱜᱟᱫ? ᱵᱟᱝᱟ, ᱚᱱᱟ ᱢᱟ ᱤᱝᱞᱤᱥ ᱛᱮ, ᱦᱮᱸ᱾ ᱡᱩᱫᱤ ᱟᱵᱚ ᱥᱟᱱᱛᱟᱲ ᱛᱤᱧ ᱞᱟᱹᱭᱟ ᱡᱮ ᱟᱢᱤᱧ ᱠᱩᱥᱤᱭᱟᱢ ᱠᱟᱱᱟ, ᱚᱱᱟ ᱠᱷᱟᱱ ᱫᱚᱢ ᱪᱤᱠᱟᱹᱭᱤᱧᱟ? ᱚᱱᱟ ᱦᱮᱸᱫᱮ ᱩᱵ ᱡᱟᱦᱟᱸ ᱛᱤᱱᱟᱹᱜ ᱢᱮᱱᱟᱜ ᱛᱟᱢᱟ, ᱡᱚᱛᱚ ᱞᱮ ᱯᱟᱹᱰᱩ ᱪᱟᱵᱟᱭ ᱛᱟᱢᱟ᱾ ᱟᱪᱪᱷᱟ, ᱴᱷᱤᱠ᱾ ᱢᱮᱱᱫᱟᱹᱧ ᱴᱟᱠᱞᱟ ᱯᱷᱟᱨᱪᱟ ᱢᱮᱭᱟ᱾ ᱴᱷᱤᱠ, ᱴᱷᱤᱠ ᱜᱮᱭᱟ, ᱛᱤᱥ ᱨᱮᱦᱚᱸ, ᱛᱤᱥ ᱨᱮᱦᱚᱸ I love you, ᱦᱮᱸ, ᱵᱟᱹᱧ ᱞᱟᱹᱭᱟ᱾ I love you, ᱪᱟᱹᱢᱴᱤ᱾ ᱟᱞᱚᱢ ᱞᱟᱹᱭᱟ᱾ ᱪᱟᱹᱢᱴᱤ, ᱵᱩᱡᱷᱟᱹᱣ? I love you, ᱦᱮᱸ᱾ ᱤᱢᱟᱹᱧ ᱢᱮ᱾ ᱵᱟᱢ ᱞᱟᱹᱭᱟ ᱛᱚ? ᱪᱟᱞᱟᱜ ᱢᱮ ᱫᱩ᱾ ᱵᱩᱡᱷᱟᱹᱣ, ᱪᱟᱹᱢᱴᱤ? ᱪᱟᱞᱟᱜ ᱢᱮ ᱫᱩ᱾ ᱪᱟᱹᱢᱴᱤ, ᱦᱮᱸ᱾ I love you, ᱵᱩᱡᱷᱟᱹᱣ? ᱦᱮᱸ, ᱵᱟᱢ ᱞᱟᱹᱭᱟ᱾ ᱵᱟᱝ, ᱵᱟᱹᱧ ᱞᱟᱹᱭᱟ᱾ I love you, ᱪᱟᱹᱢᱴᱤ᱾ ᱦᱮᱸ᱾ I love you. ᱵᱟᱹᱧ ᱞᱟᱹᱭᱟ᱾ ᱵᱟᱹᱧ ᱞᱟᱹᱭᱟ, ᱵᱟᱹᱧ ᱞᱟᱹᱭᱟ᱾ ᱵᱟᱹᱧ ᱞᱟᱹᱭᱟ, ᱵᱟᱹᱧ ᱞᱟᱹᱭᱟ᱾ ᱵᱟᱢ ᱞᱟᱹᱭᱟ᱾ I love you ᱵᱟᱢ ᱞᱟᱹᱭᱟ? ᱵᱟᱝ᱾ ᱦᱮᱸᱭᱟ, 100 ᱫᱮᱠᱷᱟ ᱜᱟᱱᱮᱢ ᱞᱟᱹᱭᱟᱫ ᱫᱤᱧ ᱫᱚ I love you. ᱵᱟᱢ ᱞᱟᱹᱭᱟᱹᱧᱟ ᱵᱟ᱾ ᱦᱮᱸ? ᱚᱠᱟ ᱞᱮᱠᱟᱱᱟᱜ ᱵᱷᱟᱹᱵᱤ ᱠᱤᱫᱤᱧᱟ ᱱᱩᱭ ᱫᱚ? ᱚᱠᱟᱛᱮᱢ ᱫᱟᱹᱲᱮᱜᱼᱟ? ᱚᱠᱟᱛᱮᱢ ᱫᱟᱹᱲᱮᱜᱼᱟ? No, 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 no. ᱮ ᱨᱮᱴᱷᱟ, ᱵᱮᱨᱮᱫ, ᱵᱮᱨᱮᱫ, ᱵᱮᱨᱮᱫ ᱠᱟᱱᱟᱢ ᱥᱮ? ᱦᱤᱡᱩᱜ ᱢᱮ ᱞᱚᱜᱚᱱ, ᱞᱚᱜᱚᱱ ᱵᱮᱨᱮᱫ ᱠᱟᱱᱟ ᱥᱮ? ᱭᱟ, ᱞᱚᱜᱚᱱ ᱦᱤᱡᱩᱜ ᱢᱮ᱾ ᱦᱮᱸ? ᱞᱚᱜᱚᱱ ᱦᱤᱡᱩᱜ ᱢᱮ᱾ ᱪᱟᱢᱴᱤ, ᱟᱢ ᱫᱚ ᱱᱚᱛᱮ ᱨᱮᱫᱚ ᱪᱮᱫ ᱮᱢ ᱪᱤᱠᱟᱹᱭᱮᱫᱼᱟ? ᱥᱟᱲᱟ, ᱵᱟᱹᱧ ᱵᱟᱲᱟᱭ ᱠᱟᱱ ᱢᱮᱭᱟ᱾ ᱦᱮᱸ? ᱟᱲᱮ ᱫᱷᱟᱨᱮ ᱨᱮ ᱩᱠᱩ ᱠᱟᱛᱮ ᱤᱧᱮᱢ ᱱᱚᱡᱚᱨᱟᱹᱧ ᱠᱟᱱᱟ ᱵᱟ? ᱱᱚᱡᱚᱨᱟᱢ ᱠᱟᱹᱱᱟᱹᱧ ᱟᱢ? ᱛᱚᱵᱮ? ᱟᱢᱤᱧ ᱱᱚᱡᱚᱨᱟᱢ ᱠᱟᱱᱟ? ᱵᱟᱝᱟ, ᱟᱠᱷᱟᱱ ᱫᱚ ᱠᱚᱭᱚᱜ ᱞᱮᱫ ᱢᱮᱫᱚᱭᱟ, ᱤᱧ ᱠᱚᱭᱚᱜ ᱟᱛᱮ ᱜᱮ ᱠᱷᱟᱹᱞᱤᱢ ᱤᱥᱤᱲ ᱵᱟᱲᱟᱭᱮᱜᱼᱟ᱾ ᱥᱟᱹᱨᱤᱧ ᱞᱟᱹᱭᱮᱜᱼᱟ ᱪᱟᱢᱴᱤ, ᱤᱧᱟᱜ ᱞᱟᱡ ᱠᱷᱟᱨᱟᱯ ᱟᱠᱟᱱᱟ, ᱟᱢ ᱠᱟᱛᱷᱟ ᱪᱮᱫᱟᱜ ᱵᱟᱢ ᱵᱩᱡᱷᱟᱹᱣᱮᱜᱼᱟ ᱢᱟᱥᱮ? ᱩᱠᱩᱨ ᱛᱚᱵᱮ, ᱩᱠᱩᱨ ᱤᱡ ᱫᱚ ᱩᱠᱩᱨᱤᱡ? ᱞᱟᱡ ᱠᱷᱟᱨᱟᱯ ᱠᱟᱱ ᱛᱟᱢ ᱫᱚ, ᱥᱟᱲᱟ ᱤᱧᱮᱢ ᱞᱟᱹᱭᱟᱹᱧ ᱠᱟᱱ ᱛᱮ ᱵᱟᱹᱧ ᱵᱟᱲᱟᱭᱮᱫ ᱢᱮᱭᱟ ᱵᱟ? ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ᱾ ᱪᱮᱫ ᱠᱟᱛᱷᱟ ᱟᱸᱡᱚᱢᱟ? ᱜᱟᱰᱜᱩᱰ ᱡᱚᱠᱷᱚᱱ ᱥᱟᱰᱮᱭᱮᱱᱟ ᱦᱩᱰᱩᱨ ᱵᱤᱡᱽᱞᱤ ᱥᱟᱶᱛᱮ ᱜᱩᱰᱩᱢ ᱰᱟᱜ, ᱦᱟᱯᱮ, ᱦᱟᱯᱮ, ᱠᱟᱛᱷᱟ ᱟᱸᱡᱚᱢ ᱢᱮ᱾ ᱚᱱᱛᱮᱱᱟᱜ ᱫᱚ ᱛᱚᱵᱮ? ᱞᱟᱡ ᱵᱷᱤᱛᱤᱨ ᱨᱮ ᱤᱧᱟᱜ᱾ ᱡᱚᱠᱷᱚᱱ ᱥᱟᱰᱮᱭᱮᱱᱟ ᱦᱩᱰᱩᱨ ᱵᱤᱡᱽᱞᱤ ᱥᱟᱶᱛᱮ ᱜᱩᱰᱩᱢ ᱰᱟᱜ, ᱦᱮᱸ, ᱨᱮᱞ ᱜᱟᱹᱰᱤ ᱞᱮᱠᱟ, ᱦᱮᱸ, ᱠᱷᱟᱹᱞᱤ ᱫᱟᱹᱲ ᱠᱟᱛᱮᱧ ᱦᱮᱡ ᱮᱱᱟ, ᱠᱷᱟᱹᱞᱤ ᱱᱚᱜᱼᱚᱭ ᱱᱚᱰᱮᱧ ᱥᱚᱢᱵᱚᱫ ᱜᱚᱫᱚᱜᱼᱟ ᱢᱮᱱᱛᱮ, ᱦᱮᱸ, ᱢᱮᱱᱫᱟᱹᱧ ᱫᱩᱲᱩᱵᱼᱟ ᱢᱮᱱᱛᱮ, ᱮᱱᱮᱜᱤᱧ ᱫᱩᱲᱩᱵ ᱜᱚᱫᱚᱜᱼᱟ ᱢᱮᱱᱛᱮ, ᱟᱢᱮᱢ ᱦᱚᱦᱚ ᱛᱟᱨᱟ ᱠᱮᱜᱼᱟ᱾ ᱡᱚᱠᱷᱚᱱ ᱟᱢᱮᱢ ᱦᱚᱦᱚ ᱠᱮᱜᱼᱟ, ᱟᱫᱚ ᱤᱧᱡᱤᱱ ᱢᱟ ᱯᱩᱨᱟᱹ ᱥᱤᱡ ᱩᱛᱟᱹᱨ ᱮᱱᱟ᱾ ᱥᱤᱡ ᱮᱱᱟ? ᱥᱤᱡ ᱮᱱᱟ, ᱟᱫᱚ ᱪᱟᱹᱞᱩᱜᱼᱟ ᱪᱤᱠᱟᱹᱛᱮ? ᱟᱪᱪᱷᱟ, ᱤᱧ ᱪᱤᱠᱟᱹᱛᱤᱧ ᱴᱷᱤᱠᱟᱹᱭᱟ ᱟᱢ ᱤᱡ ᱡᱚᱝ ᱮᱢ ᱦᱮᱡ ᱞᱮᱱᱟ ᱢᱮᱱᱛᱮ? ᱦᱮᱸ? ᱟᱢ ᱥᱚᱠᱛᱚ ᱯᱟᱹᱛᱭᱟᱹᱜ ᱢᱮ, ᱦᱟᱱᱮ ᱦᱤᱞᱳᱜ ᱜᱮ ᱯᱟᱨᱟ ᱟᱢᱤᱧ ᱫᱟᱞ ᱞᱮᱫ ᱢᱮᱭᱟ᱾ ᱦᱮᱸ? ᱚᱠᱟ ᱠᱷᱚᱱᱤᱧ ᱟᱹᱜᱩᱭ ᱛᱮ ᱤᱧ ᱫᱚ ᱦᱚᱵᱚᱨ ᱟᱛᱮᱫ ᱟᱫᱚᱧ ᱫᱮᱠᱷᱟᱣ ᱟᱢᱟ ᱱᱚᱝᱠᱟ, ᱱᱚᱜᱼᱚᱭ ᱛᱟᱨᱟᱝ ᱤᱡ᱾ ᱚᱱᱟ ᱜᱟᱱᱚᱜᱼᱟ? ᱵᱟᱝ, ᱟᱢ ᱥᱟᱹᱨᱤ ᱥᱟᱹᱨᱤ ᱞᱟᱹᱭ ᱢᱮ᱾ ᱩᱱ ᱦᱤᱞᱳᱜᱟᱜ ᱫᱷᱚᱢᱠᱟᱣ ᱛᱮ ᱟᱢ ᱫᱚ ᱵᱟᱢ ᱠᱷᱟᱹᱛᱤᱨᱟᱜᱼᱟ ᱵᱟᱥᱮ? ᱢᱮᱱᱫᱚ ᱤᱧ ᱚᱱᱮ ᱡᱮᱧ ᱠᱚᱭᱚᱜ ᱠᱮᱫ ᱢᱮᱭᱟ ᱤᱧ ᱫᱚ, ᱦᱮᱸ? ᱠᱚᱭᱚᱜ ᱠᱷᱟᱹᱛᱤᱨ ᱟᱢ ᱫᱚ ᱪᱮᱫ ᱜᱚᱴᱟ ᱜᱮ ᱤᱱᱟᱹ ᱠᱟᱛᱷᱟ ᱜᱮᱢ ᱢᱤᱛᱟᱹᱧᱟ? ᱵᱟᱝᱟ, ᱵᱟᱝᱟ, ᱜᱚᱴᱟ ᱜᱮ ᱤᱱᱟᱹ ᱠᱟᱛᱷᱟ ᱢᱤᱛᱟᱹᱧᱟ᱾ ᱱᱚᱜᱼᱚᱭ ᱱᱚᱣᱟ ᱡᱩᱫᱤᱧ ᱜᱚᱦᱚᱲ ᱩᱴᱠᱟᱹᱣ ᱠᱮᱭᱟ, ᱱᱤᱛᱚᱜ ᱱᱚᱰᱮ ᱜᱤᱧ ᱫᱟᱞ ᱵᱩᱨᱩᱢ ᱜᱚᱫ ᱠᱮᱢᱟ ᱦᱩᱱᱟᱹᱝ᱾ ᱟᱪᱪᱷᱟ, ᱚᱱᱟ ᱜᱚᱦᱚᱲ ᱩᱴᱠᱟᱹᱣ ᱠᱟᱛᱮ ᱤᱧᱮᱢ ᱫᱟᱞᱤᱧᱟ? ᱛᱚᱵᱮ? ᱚᱱᱟ ᱩᱴᱠᱟᱹᱣ ᱢᱟᱲᱟᱝ ᱨᱮᱜᱮ ᱤᱧ ᱜᱮ ᱞᱟᱝ ᱫᱟᱞ ᱢᱮᱭᱟ, ᱧᱮᱞᱟᱢ᱾ ᱵᱟᱝᱟ, ᱫᱟᱞ ᱫᱚ ᱵᱟᱝᱟ, ᱦᱮᱸ? ᱟᱸᱡᱚᱢ ᱢᱮ, ᱟᱸᱡᱚᱢ ᱢᱮ, ᱟᱸᱡᱚᱢ ᱢᱮ, ᱦᱮᱸ? ᱪᱮᱢᱴᱤ, ᱟᱸᱡᱚᱢ ᱢᱮ᱾ ᱥᱟᱦᱟ ᱡᱚᱝᱟᱜ ᱢᱮ ᱱᱚᱰᱮ ᱠᱷᱚᱡ ᱫᱚ, ᱵᱟᱠᱷᱟᱡ ᱱᱚᱰᱮ ᱢᱤᱫ ᱫᱷᱟᱣ ᱡᱩᱫᱤ ᱤᱧᱡᱤᱱ ᱥᱴᱟᱨᱴ ᱟᱠᱟᱱᱟ ᱥᱮ, ᱚᱱᱮ ᱚᱱᱟ ᱤᱧᱡᱤᱱ ᱯᱟᱣᱟᱨ ᱛᱮ ᱟᱢ ᱵᱟᱢ ᱛᱟᱦᱮᱸ ᱫᱟᱲᱮᱭᱟᱜᱼᱟ᱾ ᱱᱚᱣᱟ ᱯᱩᱨᱟᱹ, ᱱᱚᱣᱟ ᱮᱨᱤᱭᱟ ᱫᱚ ᱯᱩᱨᱟᱹᱭ ᱫᱚᱠᱷᱚᱞ ᱪᱟᱵᱟᱭᱟ, ᱠᱷᱟᱨᱟᱯ ᱜᱚᱫ ᱠᱟᱜᱼᱟᱭ, ᱵᱩᱡᱷᱟᱹᱣ᱾ ᱪᱷᱤ, ᱪᱷᱤ, ᱪᱷᱤ᱾ ᱤᱧᱟᱹᱜ ᱰᱷᱟᱱᱰᱟᱱ ᱜᱮ ᱱᱟ ᱥᱚᱣᱟᱱᱟ᱾ ᱪᱷᱤ᱾ ᱤᱧ ᱫᱚᱧ ᱵᱟᱲᱟᱭᱟ ᱤᱧᱮᱢ ᱛᱟᱲᱟᱜ ᱟᱠᱟᱫᱤᱧᱟ᱾ ᱚᱠᱚᱭ ᱵᱷᱟᱞᱟᱭ ᱵᱟᱲᱟᱭᱟ ᱟᱢ ᱫᱚ ᱴᱟᱺᱰᱤ ᱡᱚᱝ ᱮᱢ ᱦᱮᱡ ᱟᱠᱟᱱᱟ ᱢᱮᱱᱛᱮ᱾ ᱢᱮᱱᱫᱚᱧ ᱴᱷᱤᱠᱟᱹ ᱠᱮᱜᱼᱟ᱾ ᱢᱮᱱᱫᱚ ᱪᱟᱢᱴᱤ, ᱛᱚᱵᱮ ᱪᱮᱫ ᱟᱢ ᱦᱚᱸ ᱞᱟᱹᱭᱤᱱ ᱮᱢ ᱢᱟᱨᱟᱹᱧ ᱠᱟᱱᱟ? ᱢᱟ ᱱᱟ ᱢᱟ᱾ ᱤᱧ ᱦᱚᱸ ᱞᱟᱹᱭᱤᱱ ᱢᱟᱨᱟᱭ ᱞᱟᱹᱭᱟᱹᱧ ᱠᱟᱱᱟ᱾ ᱟᱫᱚ ᱟᱡ ᱱᱤᱡᱮ ᱢᱟᱨᱟᱣᱤᱧ ᱠᱟᱱ ᱛᱮ ᱤᱧᱤᱧ ᱛᱟᱲᱟᱜ ᱠᱟᱜ ᱢᱮᱭᱟ ᱢᱮᱱᱛᱮ, ᱟᱫᱚ ᱚᱱᱟ ᱠᱷᱟᱹᱛᱤᱨ ᱱᱟᱰᱮ ᱴᱟᱺᱰᱤ ᱡᱚᱝ ᱴᱷᱮᱡ ᱦᱚᱸᱢ ᱩᱱᱠᱩ ᱫᱟᱹᱣ ᱟᱹᱜᱩ ᱠᱟᱹᱫᱤᱧ᱾ ᱵᱟᱝ ᱵᱟᱭᱟ, ᱟᱞᱮ ᱨᱮᱱ ᱚᱱᱛᱮ ᱨᱮ ᱢᱮᱨᱚᱢᱤᱧ ᱧᱮᱞᱮᱫ ᱠᱚ ᱛᱟᱦᱮᱸᱫ, ᱚᱠᱚᱭ ᱚᱱᱟ ᱠᱚ ᱚᱲᱟᱜ ᱠᱷᱟᱹᱛᱤᱨ ᱵᱟᱠᱚ ᱪᱟᱞᱟᱣ ᱠᱟᱱᱟ᱾ ᱟᱪᱪᱷᱟ, ᱴᱷᱤᱠ ᱜᱮᱭᱟ᱾ ᱨᱮᱞ ᱜᱟᱹᱰᱤ ᱞᱮᱠᱟᱢ ᱫᱟᱹᱲ ᱴᱷᱤᱠ ᱜᱮᱭᱟ᱾ ᱢᱤᱫᱴᱟᱝ ᱠᱟᱛᱷᱟ ᱤᱡ ᱡᱮᱴᱮ ᱛᱮ ᱨᱮᱦᱚᱸᱧ ᱢᱮᱛᱟᱢ ᱠᱟᱱᱟ, ᱪᱟᱢᱴᱤ, I love you, ᱤᱡ ᱡᱮᱴᱮ ᱛᱮ᱾ I love you, I love you, I love you, ᱤᱧ ᱠᱚ ᱵᱟᱹᱧ ᱠᱩᱥᱤᱭᱟᱢᱟ ᱟᱢ ᱠᱚ᱾ ᱵᱟᱢ ᱠᱩᱥᱤᱭᱟᱢᱟ? ᱤᱡ ᱟᱹᱨᱩᱵ ᱠᱟᱛᱮ? ᱤᱡ ᱟᱹᱨᱩᱵ ᱠᱟᱛᱮ, ᱤᱡ ᱟᱹᱨᱩᱵ ᱠᱟᱛᱮ ᱵᱟᱹᱧ ᱠᱩᱥᱤᱭᱟᱢᱟ᱾ ᱟᱢ ᱫᱚ ᱡᱤᱵᱚᱱ ᱥᱟᱨᱟ ᱵᱟᱹᱧ ᱠᱩᱥᱤᱭᱟᱢᱟ᱾ ᱟᱪᱪᱷᱟ, ᱴᱷᱤᱠ ᱜᱮᱭᱟ᱾ ᱢᱮᱱᱫᱚᱧ ᱴᱷᱤᱠᱟᱹ ᱠᱮᱜᱼᱟ ᱛᱮᱦᱮᱧ ᱠᱷᱚᱡ᱾ ᱪᱮᱫ ᱮᱢ ᱴᱷᱤᱠᱟᱹ ᱠᱮᱜᱼᱟ? ᱟᱢ ᱫᱚ ᱠᱚᱭᱚᱜ ᱛᱮᱜᱮᱢ ᱦᱮᱲᱚᱜ ᱠᱟᱱᱟ᱾